ᱵᱟᱯᱞᱟ ᱠᱩᱲᱤ ᱥᱩᱱᱫᱨᱤ, ᱢᱟᱨᱮ ᱵᱮᱱ ᱯᱮᱞᱮ ᱟᱺᱜᱤᱨ ᱯᱮᱭᱟ᱾ ᱥᱳ ᱛᱚᱵᱮ ᱛᱚ ᱯᱷᱟᱭᱱᱟᱞᱤ ᱵᱷᱤᱰᱤᱭᱳ ᱯᱮ ᱧᱮᱞ ᱠᱮᱫᱟ, ᱟᱹᱰᱤ ᱟᱹᱰᱤ ᱨᱚᱢᱚᱡᱽ ᱠᱚ ᱵᱷᱤᱰᱤᱭᱳ ᱥᱮᱨᱮᱧ ᱠᱮᱫᱟ᱾ ᱛᱚᱵᱮ ᱱᱤᱭᱟᱹ ᱵᱷᱤᱰᱤᱭᱳ ᱡᱟᱦᱟᱸᱭ ᱢᱤᱭᱩᱡᱤᱠ ᱮ ᱥᱟᱯᱲᱟᱣ ᱠᱟᱫᱟ, ᱩᱱᱤ ᱫᱚ SM Rasika studio Pakuria. Okay, ᱥᱳ ᱟᱨ ᱱᱤᱭᱟᱹ ᱵᱷᱤᱰᱤᱭᱳ ᱡᱟᱦᱟᱸᱭ ᱰᱟᱭᱨᱮᱠᱥᱚᱱ ᱠᱟᱫ, ᱩᱱᱤ ᱫᱚ ᱠᱟᱱ ᱛᱟᱵᱚᱱᱟᱭ ᱥᱳᱢᱮᱥ ᱫᱟᱫᱟ᱾ ᱳᱠᱮ, ᱥᱳ ᱛᱚᱵᱮ ᱱᱤᱭᱟᱹ ᱵᱷᱤᱰᱤᱭᱳ ᱡᱟᱦᱟᱸᱭ ᱥᱮᱨᱮᱧ ᱠᱟᱫᱟ, ᱩᱱᱤ ᱫᱚ ᱢᱤᱥᱤᱞ ᱟᱨ ᱥᱤᱞᱟ᱾ ᱳᱠᱮ, ᱥᱳ ᱟᱨ ᱱᱤᱭᱟᱹ ᱵᱷᱤᱰᱤᱭᱳ ᱤᱱᱟᱹ ᱨᱳᱢᱟᱱᱴᱤᱠ ᱤᱱᱟᱹ ᱵᱟᱹᱲᱤᱡ ᱥᱮᱨᱮᱧ ᱵᱟᱞᱟᱭ ᱥᱮᱨᱮᱧ ᱠᱟᱫᱟ, ᱩᱱᱤ ᱫᱚ ᱠᱟᱱᱟᱭ ᱥᱮᱱᱴᱩ ᱢᱩᱨᱢᱩ᱾ ᱳᱠᱮ, ᱥᱳ ᱛᱚᱵᱮ ᱱᱤᱭᱟᱹ ᱵᱷᱤᱰᱤᱭᱳ ᱡᱟᱦᱟᱸᱭ ᱦᱤᱨᱳ ᱦᱤᱨᱳᱭᱤᱱ ᱠᱚ ᱠᱟᱹᱢᱤ ᱠᱟᱫᱟ, ᱩᱱᱠᱤᱱ ᱫᱚ ᱠᱟᱱᱟ ᱠᱤᱱ ᱥᱮᱱᱴᱩ, ᱥᱳᱢᱮᱥ ᱟᱨ ᱥᱤᱞᱟ᱾ ᱱᱩᱠᱩ ᱜᱮ ᱯᱮ ᱦᱚᱲ ᱢᱤᱞᱮ ᱛᱮ ᱦᱤᱨᱳᱭᱤᱱ ᱠᱚ ᱠᱟᱹᱢᱤ ᱠᱟᱫᱟ᱾ ᱳᱠᱮ᱾ ᱟᱞᱮ ᱞᱮ ᱦᱮᱡ ᱟᱠᱟᱱ ᱛᱮᱨᱮᱞᱤᱭᱟᱹ ᱫᱤᱞ ᱞᱟᱭᱮᱱ ᱛᱮᱨᱮᱞᱤᱭᱟᱹ ᱵᱟᱞᱟ ᱠᱩᱲᱤ ᱥᱩᱱᱫᱨᱤ, ᱢᱟᱨᱮ ᱵᱮᱱ ᱯᱮᱞᱮ ᱟᱺᱜᱤᱨ ᱯᱮᱭᱟ᱾ ᱟᱞᱮ ᱫᱚᱞᱮ ᱢᱮᱱᱫᱟ ᱥᱩᱸᱫᱤ, ᱟᱯᱮ ᱫᱚ ᱵᱟᱡᱟᱨ ᱛᱟᱞᱟ ᱫᱤᱠᱩ ᱠᱩᱲᱤ ᱞᱮᱠᱟ ᱪᱮᱢᱮᱠ᱾ ᱵᱚᱞᱮ ᱥᱮᱨᱮᱧ ᱨᱮ ᱡᱟᱦᱟᱸᱭ ᱰᱟᱺᱜᱩᱣᱟᱹ ᱠᱚᱲᱟ ᱠᱚ ᱦᱮᱱᱟᱜ ᱯᱮ ᱭᱟ ᱯᱷᱤᱨ ᱦᱟᱲᱟᱢ ᱦᱚᱲ ᱠᱚ ᱟᱹᱰᱤ ᱡᱟᱹᱥᱛᱤ ᱠᱩᱲᱤ ᱯᱚᱴᱟᱣ ᱨᱮᱱᱟᱜ ᱠᱷᱟᱹᱞᱤ ᱵᱚᱞᱚ ᱨᱮᱱᱟᱜ ᱨᱟᱹᱥᱠᱟᱹ ᱟᱨ ᱢᱚᱱᱮ ᱦᱮᱱᱟᱜ ᱛᱟᱯᱮ, ᱩᱱᱠᱩ ᱞᱟᱹᱜᱤᱫ ᱫᱚ ᱟᱹᱰᱤ ᱨᱳᱢᱟᱱᱴᱤᱠ ᱵᱚᱞᱮ ᱥᱮᱨᱮᱧ ᱠᱟᱱᱟ᱾ ᱚᱱᱟ ᱞᱟᱹᱜᱤᱫ ᱥᱩᱨᱩ ᱠᱚ ᱵᱷᱤᱰᱤᱭᱳ ᱢᱩᱪᱟᱹᱫ ᱯᱮ ᱧᱮᱞ ᱞᱮᱠᱷᱟᱱ ᱯᱟᱛᱟ ᱠᱚᱨᱮ ᱯᱮ ᱱᱤᱭᱟᱹ ᱵᱷᱤᱰᱤᱭᱳ ᱠᱟᱱᱟ ᱨᱳᱢᱟᱱᱴᱤᱠ ᱵᱚᱞᱮ ᱥᱮᱨᱮᱧ ᱠᱟᱱᱟ᱾ ᱳᱠᱮ, ᱛᱚ ᱱᱤᱭᱟᱹ ᱵᱷᱤᱰᱤᱭᱳ ᱡᱟᱦᱟᱸᱭ ᱰᱟᱭᱨᱮᱠᱴᱚᱨ ᱠᱚ ᱢᱮᱱ ᱠᱟᱱᱟ ᱟᱨᱵᱤᱱ ST, ᱥᱳᱢᱮᱥ ᱢᱩᱨᱢᱩ, ᱱᱩᱠᱤᱱ ᱵᱟᱱᱟᱨ ᱢᱤᱫ ᱠᱤᱱ ᱰᱟᱭᱨᱮᱠᱥᱚᱱ ᱫᱟ᱾ ᱳᱠᱮ, ᱟᱨ ᱱᱤᱭᱟᱹ ᱵᱷᱤᱰᱤᱭᱳ ᱡᱟᱦᱟᱸ ᱯᱚᱭᱥᱟ ᱠᱷᱚᱨᱪᱟ ᱠᱟᱫᱟ ᱩᱱᱠᱤᱱ ᱫᱚ ᱥᱳᱢᱮᱥ ᱢᱩᱨᱢᱩ, ᱟᱨ ᱡᱟᱦᱟᱸᱭ ᱥᱮᱨᱮᱧ ᱠᱟᱫᱟ ᱟᱹᱰᱤ ᱟᱹᱰᱤ ᱨᱳᱢᱟᱱᱴᱤᱠ ᱵᱟᱹᱲᱤᱭᱟ ᱥᱮᱨᱮᱧ ᱠᱮ ᱥᱟᱛ ᱩᱱᱠᱤᱱ ᱥᱟᱭᱞᱮᱱᱴ ᱢᱟᱨᱟᱱᱰᱤ᱾ ᱳᱠᱮ, ᱟᱨ ᱱᱤᱭᱟᱹ ᱥᱮᱨᱮᱧ ᱫᱚ ᱚᱠᱚᱭ ᱞᱮᱠᱟ ᱩᱱᱤ ᱵᱟᱹᱲᱤᱭᱟ ᱫᱮᱭᱟᱨ ᱞᱤᱨᱤᱠᱥ ᱠᱟᱫ ᱛᱟᱵᱚᱱᱟᱭ ᱥᱳᱢᱮᱥ ᱢᱩᱨᱢᱩ᱾ ᱳᱠᱮ, ᱟᱨ ᱢᱤᱭᱩᱡᱤᱠ ᱥᱟᱯᱲᱟᱣ ᱠᱟᱫᱟ ᱠᱚᱵᱤ ᱦᱮᱢᱵᱨᱚᱢ᱾ ᱳᱠᱮ, ᱥᱳ ᱛᱚ ᱱᱤᱭᱟᱹ ᱵᱷᱤᱰᱤᱭᱳ ᱡᱟᱦᱟᱸᱭ ᱦᱤᱨᱳ ᱠᱚ ᱠᱟᱹᱢᱤ ᱠᱟᱫᱟ ᱩᱱᱠᱤᱱ ᱫᱚ ᱠᱟᱱᱟ ᱠᱤᱱ ᱥᱳᱢᱮᱥ ᱟᱨ ᱥᱟᱵᱤᱱᱟ᱾ ᱟᱹᱰᱤ ᱟᱹᱰᱤ ᱵᱟᱹᱲᱤᱭᱟ ᱨᱳᱢᱟᱱᱴᱤᱠ ᱥᱮᱨᱮᱧ ᱨᱮ᱾ ᱯᱷᱨᱤ ᱵᱷᱤᱰᱤᱭᱳ ᱦᱤᱥᱟᱹᱵ ᱛᱮ ᱦᱚᱸᱜᱼᱚ ᱱᱤᱭᱟᱹ ᱪᱮᱱᱮᱞ ᱪᱟᱞᱟᱣ ᱠᱟᱛᱮ ᱪᱮᱱᱮᱞ ᱥᱟᱵᱥᱠᱨᱟᱭᱤᱵ ᱠᱟᱛᱮ ᱯᱷᱨᱤ ᱵᱷᱤᱰᱤᱭᱳ ᱠᱟᱱᱟ, ᱚᱠᱚᱭ ᱯᱚᱭᱥᱟ ᱵᱟᱝ ᱠᱟᱛᱮ ᱵᱷᱤᱰᱤᱭᱳ ᱢᱚᱡᱽ ᱞᱟᱭᱤᱠ ᱠᱚ ᱰᱤᱥᱞᱟᱭᱤᱠ ᱟᱨ ᱦᱤᱡᱩᱜ ᱞᱟᱹᱜᱤᱫ ᱦᱤᱥᱟᱹᱵ ᱛᱮ ᱥᱟᱵᱥᱠᱨᱟᱭᱤᱵ ᱠᱚ ᱵᱷᱩᱞ ᱥᱟᱢ ᱥᱟᱢ ᱢᱮᱱᱟᱜ ᱭᱟᱨ᱾